ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱟᱥᱟᱢ ᱪᱩᱱᱟᱣ ᱵᱟᱠᱷᱨᱟ ᱵᱚᱱ ᱜᱟᱞᱢᱟᱨᱟᱜᱼᱟ ᱟᱨ ᱟᱥᱟᱢ ᱨᱮ ᱠᱚᱞᱯᱚᱱᱟ ᱢᱩᱨᱢᱩᱣᱟᱜ ᱡᱟᱫᱩ ᱪᱮᱫ ᱞᱮᱠᱟ ᱪᱟᱞᱟᱜ ᱠᱟᱱᱟ ᱥᱮ ᱵᱟᱝ ᱪᱟᱞᱟᱜ ᱠᱟᱱ ᱛᱟᱭᱟ, ᱱᱚᱣᱟ ᱠᱚ ᱵᱤᱥᱚᱭ ᱛᱮᱜᱮ ᱟᱵᱚ ᱵᱚᱱ ᱜᱟᱞᱢᱟᱨᱟᱜᱼᱟ᱾ ᱟᱫᱚ ᱜᱟᱛᱮ ᱠᱚ, ᱢᱟᱲᱟᱝ ᱨᱮ ᱟᱥᱟᱢ ᱨᱮ ᱪᱮᱫ ᱞᱮᱠᱟ ᱠᱟᱛᱮ ᱟᱥᱟᱢ ᱨᱮᱱ ᱡᱟᱱᱛᱟ ᱠᱚᱣᱟᱜ JMM ᱟᱭᱟᱜ ᱥᱮᱫ ᱮ ᱟᱠᱚᱨᱥᱤᱛᱮᱫ ᱠᱚᱣᱟ ᱥᱮ ᱟᱡ ᱥᱮᱫ ᱮ ᱚᱨᱮᱫ ᱠᱚᱣᱟ, ᱱᱚᱣᱟ ᱵᱟᱠᱷᱨᱟ ᱛᱮᱜᱮ ᱛᱮᱦᱮᱧ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱛᱟᱭᱟ ᱠᱚᱞᱯᱚᱱᱟ ᱢᱩᱨᱢᱩ ᱥᱚᱨᱮᱱᱟᱜ᱾ ᱟᱵᱚ ᱵᱚᱱ ᱵᱟᱲᱟᱭ ᱜᱮᱭᱟ ᱠᱚᱞᱯᱚᱱᱟ ᱢᱩᱨᱢᱩ ᱥᱚᱨᱮᱱ ᱡᱷᱟᱲᱠᱷᱚᱸᱰ ᱨᱮ ᱩᱱᱤᱭᱟᱜ ᱡᱟᱫᱩ ᱪᱟᱞᱟᱣᱮᱱ ᱛᱟᱭᱟ ᱟᱨ ᱦᱮᱢᱚᱱᱛ ᱥᱚᱨᱠᱟᱨ ᱮ ᱵᱮᱱᱟᱣ ᱮᱱᱟ᱾ ᱚᱱᱟ ᱞᱮᱠᱟᱜᱮ ᱟᱥᱟᱢ ᱨᱮᱦᱚᱸ ᱱᱩᱭ ᱟᱭᱟᱜ ᱡᱟᱫᱩᱭ ᱪᱟᱞᱟᱣ ᱟᱠᱟᱫᱟ ᱟᱨ ᱩᱱᱤ ᱟᱥᱟᱢ ᱨᱮ ᱥᱮᱱ ᱠᱟᱛᱮ ᱟᱥᱟᱢ ᱨᱮᱱ ᱯᱟᱵᱽᱞᱤᱠ ᱥᱮ ᱟᱥᱟᱢ ᱨᱮᱱ ᱡᱟᱱᱛᱟ ᱠᱚ ᱱᱚᱣᱟ ᱠᱟᱛᱷᱟᱭ ᱢᱮᱛᱟᱣ ᱠᱚ ᱠᱟᱱᱟ, ᱡᱷᱟᱲᱠᱷᱚᱸᱰ ᱨᱮ ᱪᱮᱫ ᱞᱮᱠᱟ ᱚᱸᱰᱮᱱᱟᱜ ᱭᱳᱡᱽᱱᱟ ᱠᱚ, ᱪᱮᱫ ᱠᱚ ᱭᱳᱡᱽᱱᱟ ᱪᱟᱞᱟᱜ ᱠᱟᱱᱟ, ᱚᱱᱠᱟ ᱜᱮ ᱡᱩᱫᱤ ᱱᱚᱰᱮ ᱡᱤᱛᱠᱟᱹᱨ ᱦᱩᱭ ᱞᱮᱱ ᱠᱷᱟᱡ, ᱚᱱᱠᱟᱱᱟᱜ ᱜᱮ ᱱᱚᱰᱮ ᱦᱚᱸ ᱪᱟᱞᱟᱜᱼᱟ᱾ ᱟᱨ ᱚᱱᱠᱟ ᱜᱮ ᱱᱚᱰᱮ ᱦᱚᱸ ᱥᱟᱱᱟᱢ ᱵᱮᱨᱳᱡᱽᱜᱟᱨ ᱠᱚ ᱨᱳᱡᱽᱜᱟᱨ ᱠᱚ ᱧᱟᱢᱟ᱾ ᱟᱫᱚ ᱪᱚᱞᱚ ᱵᱚᱱ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ᱾ झारखंड में आप अबुआ आवास योजना के तहत आप गरीबों को 3 लाख रुपया देती हैं, वहाँ 200 यूनिट बिजली फ्री देती है। मौका अगर आपको जनता यहाँ देती है तो क्या वहाँ के जो योजनाएं हैं यहाँ लागू होंगी? 100% नहीं, 1000% सच मैं आपको बोलना चाहूँगी। मैं ये आप लोगों के माध्यम से असम की जनता को और ख़ास करके हमारे गरीब गुरबा, मज़दूर भाई बहनों को, वंचितों को, आदिवासियों को, अल्पसंख्यकों को मैं यही अपील करना चाहूँगी, आपने मौका हर किसी को दिया है, इस बार एक बार मौका JMM JVP को भी दे करके देखिए। ᱛᱚᱵᱮ ᱜᱟᱛᱮ ᱠᱚ, ᱱᱚᱣᱟ ᱵᱷᱤᱰᱤᱭᱳ ᱠᱞᱤᱯ ᱨᱮᱵᱚᱱ ᱧᱮᱞ ᱠᱮᱫᱮᱭᱟ ᱠᱚᱞᱯᱚᱱᱟ ᱢᱩᱨᱢᱩ ᱥᱚᱨᱮᱱ ᱯᱚᱛᱨᱚᱠᱟᱨ ᱥᱟᱞᱟᱜ ᱮ ᱵᱟᱛᱮᱫ ᱠᱟᱱ, ᱥᱮ ᱯᱚᱛᱨᱚᱠᱟᱨ ᱢᱟᱫᱽᱫᱷᱚᱢ ᱛᱮ ᱱᱚᱰᱮᱱ ᱠᱚ ᱯᱟᱵᱽᱞᱤᱠ, ᱱᱚᱰᱮᱱ ᱠᱚ ᱡᱟᱱᱛᱟ, ᱱᱚᱰᱮᱱ ᱠᱚ ᱵᱷᱳᱴᱟᱨ ᱢᱮᱥᱮᱡᱽ ᱮ ᱯᱳᱸᱣᱪᱷᱟᱣ ᱟᱠᱚ ᱠᱟᱱ, ᱠᱷᱚᱵᱚᱨᱮ ᱯᱳᱸᱣᱪᱷᱟᱣ ᱟᱠᱚ ᱠᱟᱱ ᱡᱮ ᱢᱮᱱᱛᱮ ᱡᱷᱟᱲᱠᱷᱚᱸᱰ ᱨᱮ ᱪᱮᱫ ᱞᱮᱠᱟ ᱟᱭᱢᱟ ᱰᱷᱮᱨ ᱭᱳᱡᱽᱱᱟ ᱪᱟᱞᱟᱜ ᱠᱟᱱᱟ, ᱜᱚᱜᱚ ᱠᱚ ᱞᱟᱹᱜᱤᱫ ᱭᱳᱡᱽᱱᱟ ᱪᱟᱞᱟᱜ ᱠᱟᱱᱟ, ᱥᱮ ᱠᱤᱥᱳᱨᱤ ᱠᱚ ᱞᱟᱹᱜᱤᱫ ᱭᱳᱡᱽᱱᱟ ᱪᱟᱞᱟᱜ ᱠᱟᱱᱟ, ᱵᱟᱵᱟ ᱦᱚᱲ ᱠᱚ ᱞᱟᱹᱜᱤᱫ ᱦᱚᱸ ᱭᱳᱡᱽᱱᱟ ᱪᱟᱞᱟᱜ ᱠᱟᱱᱟ᱾ ᱱᱚᱣᱟ ᱠᱚ ᱵᱤᱥᱚᱭ ᱛᱮᱜᱮ ᱩᱱᱤ ᱥᱟᱱᱟᱢ ᱦᱚᱲᱮ ᱞᱟᱹᱭ ᱟᱠᱚ ᱠᱟᱱᱟ ᱡᱮ ᱱᱚᱰᱮ ᱫᱚ ᱠᱟᱹᱢᱤ 100% ᱵᱟ, ᱯᱨᱚᱛᱤᱥᱚᱛ ᱫᱚ ᱵᱟᱝ, 100 ᱯᱨᱚᱛᱤᱥᱚᱛ ᱫᱚ ᱵᱟᱝ, 1000 ᱯᱨᱚᱛᱤᱥᱚᱛ ᱠᱟᱹᱢᱤ ᱱᱚᱰᱮ ᱪᱟᱞᱟᱣ ᱫᱟᱲᱮᱭᱟᱜᱼᱟ᱾ ᱟᱫᱚ ᱚᱸᱰᱮ ᱵᱤᱮᱥᱯᱤ ᱯᱟᱨᱴᱤ ᱥᱟᱞᱟᱜ ᱮ ᱜᱟᱴᱵᱚᱱᱫᱷᱚᱱ ᱠᱟᱫᱟ ᱡᱮᱮᱢᱮᱢ, ᱟᱨ ᱱᱩᱠᱤᱱ ᱵᱟᱱᱟᱨ ᱢᱤᱞᱟᱹᱣ ᱠᱟᱛᱮ, ᱡᱤᱛᱠᱟᱹᱨ ᱠᱟᱛᱮ ᱱᱩᱠᱤᱱ ᱚᱸᱰᱮ ᱥᱚᱨᱠᱟᱨ ᱵᱮᱱᱟᱣ ᱨᱮᱭᱟᱜ ᱠᱤᱱ ᱠᱩᱨᱩᱢᱩᱴᱩᱭᱮᱫ ᱠᱟᱱᱟ᱾ ᱟᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱚᱸᱰᱮ 21ᱴᱤ ᱠᱮᱱᱰᱤᱰᱮᱴ ᱠᱚ ᱛᱤᱸᱜᱩ ᱟᱠᱟᱱᱟ, ᱵᱟᱹᱠᱤ ᱵᱟᱫ ᱫᱚ ᱵᱤᱮᱥᱯᱤ, ᱵᱷᱟᱨᱚᱛ ᱯᱟᱨᱴᱤ, ᱟᱨ ᱩᱱᱠᱩ ᱢᱤᱞᱮᱢᱤᱥᱮ ᱠᱟᱛᱮ ᱚᱸᱰᱮ ᱠᱚ ᱡᱤᱛᱠᱟᱹᱨ ᱞᱮᱱᱠᱷᱟᱱ ᱚᱸᱰᱮ ᱟᱹᱰᱤ ᱢᱚᱡᱽ ᱥᱚᱨᱠᱟᱨ ᱠᱚ ᱵᱮᱱᱟᱣᱟ᱾ ᱟᱨ ᱱᱚᱣᱟ ᱠᱚ ᱠᱟᱛᱷᱟ ᱜᱮ ᱩᱱᱠᱩ ᱠᱚ ᱣᱟᱫᱟᱭᱮᱫᱟ᱾ ᱩᱱᱠᱩ ᱢᱤᱞᱟᱹᱣ ᱠᱟᱛᱮ ᱪᱮᱫ ᱞᱮᱠᱟᱛᱮ ᱚᱸᱰᱮᱱ ᱠᱚ ᱨᱮᱸᱜᱮᱡ ᱱᱟᱪᱟᱨ ᱦᱚᱲ ᱞᱟᱦᱟ ᱥᱮᱫ ᱠᱚ ᱨᱟᱠᱟᱵᱚᱜᱼᱟ, ᱥᱮ ᱟᱹᱫᱤᱵᱟᱹᱥᱤ ᱡᱟᱦᱟᱸᱭ ᱢᱮᱱᱟᱜ ᱠᱚ, ᱚᱸᱰᱮᱱ ᱠᱚ ᱫᱚᱞᱤᱛ ᱢᱮᱱᱟᱜ ᱠᱚ, ᱥᱮ ᱟᱞᱯᱚᱥᱚᱝᱠᱷᱭᱟᱠ ᱢᱮᱱᱟᱜ ᱠᱚ, ᱩᱱᱠᱩ ᱟᱠᱚᱣᱟᱜ ᱦᱚᱠ ᱚᱫᱷᱤᱠᱟᱨ ᱡᱟᱦᱟᱸ ᱵᱟᱠᱚ ᱧᱟᱢᱮᱫ ᱠᱟᱱ, ᱚᱱᱟ ᱦᱚᱠ ᱚᱫᱷᱤᱠᱟᱨ ᱠᱚ ᱮᱢᱟᱣ ᱠᱚᱣᱟ, ᱫᱤᱞᱟᱣ ᱟᱠᱚᱣᱟ᱾ ᱟᱹᱫᱤᱵᱟᱹᱥᱤ ᱚᱸᱰᱮ ᱠᱚ ᱞᱮᱠᱷᱟᱜ ᱠᱟᱱᱟ, ᱢᱮᱱᱠᱷᱟᱱ ᱟᱹᱫᱤᱵᱟᱹᱥᱤ ᱮᱥᱴᱤ ᱨᱮᱭᱟᱜ ᱫᱟᱨᱡᱟ ᱟᱥᱟᱢ ᱨᱮ ᱵᱟᱝ ᱠᱚ ᱧᱟᱢ ᱟᱠᱟᱫᱟ᱾ ᱟᱫᱚ ᱱᱚᱜᱼᱚᱭ ᱱᱚᱣᱟ ᱠᱚ ᱫᱟᱨᱡᱟ ᱜᱮ ᱩᱱᱠᱩ ᱧᱟᱢ ᱠᱚ ᱥᱮ ᱮᱢᱟᱣ ᱠᱚ ᱞᱟᱹᱜᱤᱫ ᱛᱮᱜᱮ ᱩᱱᱤ ᱫᱚ ᱚᱸᱰᱮ ᱫᱟᱣ ᱮ ᱞᱟᱜᱟᱣ ᱠᱟᱫᱟ ᱟᱨ ᱠᱷᱮᱞ ᱮ ᱠᱷᱮᱞᱳᱜ ᱠᱟᱱᱟ᱾ ᱟᱫᱚ ᱜᱟᱛᱮ ᱠᱚ, ᱟᱥᱟᱢ ᱨᱮ ᱡᱟᱦᱟᱸ ᱪᱟᱭ ᱵᱟᱜᱟᱱ ᱢᱮᱱᱟᱜ, ᱚᱱᱟ ᱪᱟᱭ ᱵᱟᱜᱟᱱ ᱨᱮ ᱟᱹᱰᱤᱜᱟᱱ ᱜᱚᱜᱚ ᱦᱚᱲ ᱠᱚ ᱠᱟᱹᱢᱤ ᱠᱟᱱᱟ ᱥᱮ ᱟᱹᱰᱤᱜᱟᱱ ᱢᱚᱡᱽᱫᱩᱨ ᱞᱮᱵᱟᱨ ᱠᱚ ᱠᱟᱹᱢᱤ ᱠᱟᱱᱟ᱾ ᱟᱨ ᱩᱱᱠᱩ ᱫᱚ ᱢᱚᱡᱽᱫᱩᱨᱤ ᱛᱤᱱᱟᱹᱜ ᱠᱚ ᱧᱟᱢ ᱮᱫᱟ? 250 ᱴᱟᱠᱟ ᱫᱤᱱ ᱨᱮ᱾ ᱱᱚᱣᱟ ᱠᱟᱛᱷᱟ ᱦᱚᱸ ᱠᱚᱞᱯᱚᱱᱟ ᱢᱩᱨᱢᱩ ᱥᱚᱨᱮᱱᱮ ᱨᱟᱠᱟᱵ ᱟᱠᱟᱫᱟ, ᱡᱮ ᱢᱮᱱᱛᱮ ᱱᱩᱠᱩ ᱡᱟᱦᱟᱸ ᱛᱤᱱᱟᱹᱜ ᱠᱚ ᱠᱷᱟᱴᱟᱜ ᱠᱟᱱᱟ, ᱚᱱᱟ ᱞᱮᱠᱟ ᱢᱚᱡᱽᱫᱩᱨᱤ ᱵᱟᱠᱚ ᱧᱟᱢ ᱮᱫᱟ, ᱚᱱᱟ ᱞᱮᱠᱟ ᱦᱟᱹᱡᱨᱤ ᱵᱟᱠᱚ ᱧᱟᱢ ᱮᱫᱟ᱾ ᱡᱩᱫᱤ ᱟᱥᱟᱢ ᱨᱮ ᱡᱮᱮᱢᱮᱢ ᱥᱚᱨᱠᱟᱨᱮ ᱵᱮᱱᱟᱣ ᱮᱱᱟ, ᱛᱚᱵᱮ ᱱᱩᱠᱩᱣᱟᱜ ᱢᱚᱡᱽᱫᱩᱨᱤ ᱦᱚᱸ ᱵᱟᱲᱦᱟᱜ ᱛᱟᱠᱚᱣᱟ ᱟᱨ ᱱᱩᱠᱩᱣᱟᱜ ᱦᱚᱸ ᱢᱤᱫᱴᱮᱱ ᱢᱟᱱ ᱥᱚᱢᱢᱟᱱ ᱠᱚ ᱧᱟᱢ ᱫᱚᱨᱠᱟᱨ᱾ ᱪᱮᱫᱟᱜ ᱥᱮ ᱵᱷᱟᱨᱚᱛ ᱪᱟᱭ ᱧᱩᱛᱩᱢ ᱛᱮᱦᱚᱸ ᱯᱨᱚᱥᱤᱫᱷ ᱢᱮᱱᱟᱜᱼᱟ᱾ ᱟᱫᱚ ᱪᱟᱭ ᱧᱩᱛᱩᱢ ᱛᱮ ᱯᱨᱚᱥᱤᱫᱷ ᱢᱮᱱᱟᱜᱼᱟ, ᱢᱮᱱᱠᱷᱟᱱ ᱪᱟᱭ ᱵᱟᱜᱟᱱ ᱨᱮ ᱥᱮ ᱪᱟᱭ ᱵᱮᱱᱟᱣ ᱞᱟᱹᱜᱤᱫ ᱡᱟᱦᱟᱸᱭ ᱢᱚᱡᱽᱫᱩᱨᱤ ᱠᱚ ᱢᱚᱡᱽᱫᱩᱨᱤᱫᱟ ᱥᱮ ᱠᱚ ᱠᱟᱹᱢᱤ ᱠᱟᱱᱟ, ᱩᱱᱠᱩᱣᱟᱜ ᱫᱚ ᱠᱳᱱᱳ ᱢᱟᱱ ᱥᱚᱢᱢᱟᱱ ᱜᱮ ᱵᱟᱹᱱᱩᱜᱼᱟ᱾ ᱠᱷᱟᱹᱞᱤ ᱯᱟᱨᱴᱤ ᱯᱚᱞᱤᱴᱤᱠᱥ, ᱨᱟᱡᱽᱱᱮᱛᱟ, ᱱᱩᱠᱩ ᱜᱮᱠᱚ ᱯᱷᱮᱢᱟᱥᱚᱜᱼᱟ, ᱱᱩᱠᱩ ᱜᱮᱠᱚ ᱨᱟᱠᱟᱵᱚᱜᱼᱟ, ᱟᱨ ᱩᱱᱠᱩ ᱢᱚᱡᱽᱫᱩᱨ ᱫᱚ ᱚᱸᱰᱮ ᱜᱮ ᱠᱤᱲᱟ ᱢᱟᱠᱚᱲᱤ ᱛᱟᱨᱟ ᱠᱚ ᱨᱮᱸᱜᱟ, ᱚᱸᱰᱮ ᱠᱚ ᱞᱮᱧ ᱵᱟᱲᱟᱭᱟ᱾ ᱛᱚ ᱱᱚᱣᱟ ᱠᱚ ᱠᱟᱛᱷᱟ ᱞᱟᱹᱭ ᱠᱟᱛᱮ ᱜᱮ ᱚᱸᱰᱮ ᱡᱟᱹᱫᱩᱭ ᱪᱟᱞᱟᱣ ᱠᱟᱫᱟ, ᱞᱟᱦᱟᱨᱮ ᱪᱟᱞᱟᱣ ᱠᱟᱫᱟ ᱠᱚᱞᱯᱚᱱᱟ ᱢᱩᱨᱢᱩ ᱥᱚᱨᱮᱱ᱾ ᱟᱨ ᱛᱤᱱᱟᱹᱜ ᱮ ᱠᱟᱢᱮᱫ ᱛᱟᱭᱟ, ᱱᱚᱣᱟ ᱫᱚ ᱤᱞᱮᱠᱥᱚᱱ ᱵᱟᱫᱽ ᱜᱮᱵᱚᱱ ᱵᱟᱲᱟᱭ ᱫᱟᱲᱮᱭᱟᱜᱼᱟ, ᱥᱮ 9 ᱮᱯᱨᱤᱞ ᱵᱟᱫᱽ ᱜᱮᱵᱚᱱ ᱵᱟᱲᱟᱭ ᱫᱟᱲᱮᱭᱟᱜᱼᱟ ᱛᱤᱱᱟᱹᱜ ᱩᱱᱤ ᱥᱚᱯᱷᱚᱞᱛᱟ ᱚᱸᱰᱮᱭ ᱧᱟᱢ ᱮᱫᱟ᱾ ᱯᱟᱦᱞᱤ ᱵᱟᱨ ᱚᱸᱰᱮ ᱯᱟᱨᱴᱤ ᱞᱮᱠᱟᱛᱮ ᱪᱟᱞᱟᱣ ᱠᱟᱱᱟ᱾ ᱦᱩᱭ ᱫᱟᱲᱮᱭᱟᱜᱼᱟ ᱯᱟᱦᱞᱤ ᱵᱟᱨ ᱨᱮᱫᱚ ᱩᱱᱟᱹᱜ ᱪᱮᱫ ᱞᱮᱠᱟ ᱠᱚ ᱜᱚᱲᱚᱣᱟᱭᱟ, ᱥᱟᱯᱳᱨᱴᱮᱭᱟ ᱠᱚ ᱥᱮ ᱵᱟᱠᱚ ᱥᱟᱯᱳᱨᱴᱮᱭᱟ, ᱢᱮᱱᱠᱷᱟᱱ ᱮᱱ ᱨᱮᱦᱚᱸ ᱟᱭᱟᱜ ᱡᱟᱫᱩ ᱫᱚ ᱵᱟᱭ ᱵᱟᱹᱜᱤ ᱠᱟᱣᱫᱟ᱾ ᱜᱟᱛᱮ ᱠᱚ, ᱡᱷᱟᱲᱠᱷᱚᱸᱰ ᱨᱮᱫᱚ ᱠᱚᱝᱜᱨᱮᱥ ᱥᱟᱞᱟᱜ ᱜᱟᱴᱵᱚᱱᱫᱷᱚᱱ ᱢᱮᱱᱟᱜ ᱛᱟᱭᱟ, ᱢᱮᱱᱠᱷᱟᱱ ᱟᱥᱟᱢ ᱨᱮᱫᱚ ᱠᱚᱝᱜᱨᱮᱥ ᱵᱟᱭ ᱜᱚᱲᱚ ᱞᱮᱱᱟ, ᱟᱨ ᱵᱟᱝ ᱫᱚ ᱵᱤᱡᱮᱯᱤ᱾ ᱱᱩᱭ ᱫᱚ ᱚᱸᱰᱮᱱᱤᱡ ᱯᱟᱨᱴᱤ, ᱢᱤᱫᱴᱟᱝ ᱵᱤᱮᱥᱯᱤ ᱯᱟᱨᱴᱤ ᱠᱚ ᱢᱮᱛᱟᱭ ᱠᱟᱱᱟ, ᱩᱱᱤ ᱥᱟᱞᱟᱜ ᱜᱟᱴᱵᱚᱱᱫᱷᱚᱱ ᱠᱟᱛᱮ ᱚᱸᱰᱮ ᱪᱩᱱᱟᱣ ᱮ ᱛᱟᱯᱟᱢᱚᱜ ᱠᱟᱱᱟ᱾ ᱟᱫᱚ ᱟᱹᱰᱤ ᱵᱷᱟᱜᱮ᱾ ᱟᱨ ᱵᱟᱹᱭ ᱵᱟᱹᱭᱛᱮ ᱦᱮᱢᱚᱱᱛ ᱥᱚᱨᱮᱱ ᱯᱩᱨᱟᱹ ᱵᱷᱟᱨᱚᱛ ᱫᱤᱥᱚᱢ ᱨᱮ ᱱᱟᱦᱟᱜ ᱟᱭᱟᱜ ᱯᱟᱨᱴᱤᱭᱮ ᱯᱟᱥᱱᱟᱣ ᱮᱫᱟ, ᱵᱟᱰᱟᱭᱚᱜ ᱠᱟᱱᱟ᱾ ᱥᱤᱵᱩ ᱥᱚᱨᱮᱱ ᱡᱤᱣᱮᱫ ᱛᱟᱦᱮᱱ ᱨᱮᱫᱚ ᱦᱟᱞᱟᱸᱠᱤ ᱡᱷᱟᱲᱠᱷᱚᱸᱰ ᱵᱷᱳᱨ ᱨᱮᱜᱮ ᱥᱤᱢᱤᱛ ᱛᱮ ᱛᱟᱦᱮᱸᱭᱮᱱᱟ᱾ ᱟᱫᱚ ᱱᱤᱛᱚᱜ ᱫᱚ ᱵᱟᱹᱭ ᱵᱟᱹᱭᱛᱮ ᱵᱟᱦᱨᱮ ᱥᱮᱫ ᱦᱚᱸᱭ ᱩᱰᱩᱠ ᱟᱠᱟᱱᱟ᱾ ᱟᱫᱚ ᱪᱚᱞᱚ ᱵᱚᱱ ᱛᱚᱵᱮ ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮᱵᱚᱱ ᱜᱟᱞᱢᱟᱨᱟᱜ ᱠᱟᱱᱟ᱾ ᱟᱨᱦᱚᱸ ᱵᱚᱱ ᱧᱟᱯᱟᱢᱚᱜᱼᱟ ᱱᱮᱠᱥᱴ ᱵᱷᱤᱰᱤᱭᱳ ᱨᱮ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱢᱩᱪᱟᱹᱫ ᱡᱚᱦᱟᱨ᱾